ᱦᱟᱭ ᱜᱟᱭᱥ, ᱥᱟᱹᱜᱩᱱ ᱡᱚᱦᱟᱨ᱾ ᱤᱧ ᱜᱮ ᱵᱤ ᱟᱨ ᱥᱚᱨᱮᱱ, ᱡᱷᱟᱲᱠᱷᱚᱸᱰ ᱯᱚᱱᱚᱛ ᱨᱮᱭᱟᱜ ᱥᱚᱨᱟᱭᱠᱮᱞᱟ ᱡᱮᱞᱟ ᱪᱟᱱᱰᱤᱞ ᱠᱷᱚᱱ, social activist and Santali motivational speaker᱾ ᱟᱯᱮ ᱥᱟᱱᱟᱢ ᱠᱚ ᱥᱟᱹᱜᱩᱱ ᱫᱟᱨᱟᱢ ᱱᱚᱣᱟ ᱵᱷᱤᱰᱤᱭᱳ ᱛᱟᱞᱟᱛᱮ᱾ ᱟᱨ ᱛᱮᱦᱮᱧ ᱟᱹᱰᱤ ᱤᱧ ᱥᱟᱶᱛᱮ ᱜᱟᱛᱮ ᱥᱮᱴᱮᱨ ᱟᱠᱟᱱᱟᱭ, ᱟᱹᱰᱤ ᱢᱟᱨᱮ ᱜᱚᱢᱠᱮ ᱠᱟᱱᱟᱭ᱾ ᱛᱚ ᱟᱯᱮ ᱥᱟᱱᱟᱢ ᱠᱚ, ᱟᱵᱚ ᱥᱟᱱᱟᱢ ᱠᱚ ᱛᱟᱞᱟᱨᱮ ᱤᱧ ᱫᱚᱦᱲᱟ ᱛᱮᱧ ᱥᱟᱹᱜᱩᱱ ᱫᱟᱨᱟᱢᱮᱭᱟ᱾ ᱜᱚᱢᱠᱮ, ᱟᱹᱵᱤᱱᱟᱜ ᱞᱟᱥᱟᱲᱦᱮᱫ ᱡᱚᱦᱟᱨ᱾ ᱡᱚᱦᱟᱨ᱾ ᱜᱚᱢᱠᱮ, ᱟᱹᱵᱤᱱᱟᱜ ᱩᱯᱨᱩᱢ ᱢᱟᱲᱟᱝ ᱵᱤᱱ ᱥᱚᱫᱚᱨᱟ ᱟᱨ ᱫᱤᱥᱚᱢ ᱦᱚᱲ ᱛᱟᱞᱟᱨᱮ ᱠᱷᱟᱴᱚ ᱛᱮ ᱛᱤᱱᱟᱹᱜ ᱠᱟᱛᱷᱟ ᱞᱟᱝ ᱜᱟᱞᱢᱟᱨᱟᱣᱟ᱾ ᱤᱧᱟᱹᱜ ᱩᱱᱩᱨᱩᱢ ᱫᱚ ᱦᱩᱭᱩᱜ ᱠᱟᱱᱟ ᱫᱷᱚᱱᱮᱥᱣᱚᱨ ᱢᱩᱨᱢᱩ, ᱵᱟᱵᱟ ᱫᱚ ᱵᱚᱸᱜᱟ ᱛᱟᱞᱟ ᱟᱠᱟᱱ ᱥᱚᱠᱷᱟ ᱢᱩᱨᱢᱩ, ᱟᱹᱛᱩ ᱫᱚ ᱜᱟᱹᱣᱨᱟᱝ ᱠᱚᱪᱟ, ᱯᱳᱥᱴ ᱜᱟᱹᱣᱨᱟᱝ ᱠᱚᱪᱟ, ᱡᱮᱞᱟ ᱥᱚᱨᱟᱭᱠᱮᱞᱟ ᱠᱷᱟᱨᱥᱚᱣᱟ, ᱡᱷᱟᱲᱠᱷᱚᱸᱰ᱾ ᱜᱚᱢᱠᱮ, ᱟᱹᱰᱤ ᱫᱤᱱ ᱢᱟᱲᱟᱝ ᱠᱷᱚᱱ ᱠᱟᱛᱷᱟ ᱤᱧ ᱦᱚᱧ ᱟᱸᱡᱚᱢ ᱵᱟᱲᱟ ᱟᱠᱟᱫᱼᱟ ᱡᱮ ᱟᱹᱵᱤᱱ ᱱᱚᱣᱟ ᱥᱟᱱᱛᱟᱲ ᱥᱚᱢᱟᱡᱽ ᱯᱟᱥᱴᱟ ᱥᱮᱫ ᱠᱷᱚᱱ ᱫᱤᱥᱚᱢ ᱛᱟᱞᱟᱨᱮ ᱚᱞᱪᱤᱠᱤ ᱪᱮᱛᱟᱱ ᱛᱮ ᱟᱹᱰᱤ ᱫᱤᱱ ᱠᱷᱚᱱ ᱵᱤᱱ ᱠᱟᱹᱢᱤ ᱠᱟᱱᱟ᱾ ᱛᱚ ᱱᱚᱣᱟ ᱪᱮᱛᱟᱱ ᱛᱮ ᱟᱹᱵᱤᱱ ᱚᱠᱟ ᱚᱠᱟ ᱡᱟᱭᱜᱟ ᱠᱚᱨᱮ ᱵᱤᱱ ᱠᱟᱹᱢᱤ ᱟᱠᱟᱫᱼᱟ, ᱪᱮᱫ ᱞᱮᱠᱟ ᱵᱤᱱ ᱠᱟᱹᱢᱤ ᱟᱠᱟᱫᱼᱟ, ᱱᱚᱣᱟ ᱞᱟᱹᱭ ᱥᱚᱫᱚᱨ ᱨᱮᱭᱟᱜ ᱵᱤᱱ ᱨᱤᱠᱟᱹᱭᱟ ᱛᱟᱵᱚᱱ᱾ ᱤᱧ ᱫᱚ ᱱᱟᱦᱟᱜ ᱱᱟᱞᱦᱟ ᱛᱩᱢᱟᱹᱞ ᱛᱟᱞᱟᱛᱮ ᱵᱳᱠᱟᱨᱳ ᱥᱮᱞ ᱥᱴᱤᱞ ᱯᱞᱟᱱᱴ ᱨᱮ ᱱᱟᱞᱦᱟ ᱠᱟᱱ ᱛᱟᱦᱮᱸ ᱠᱟᱱᱟ᱾ ᱟᱨ ᱚᱸᱰᱮ ᱠᱷᱚᱱ ᱜᱮ, ᱚᱱᱟ ᱛᱟᱞᱟ ᱛᱮᱜᱮ ᱱᱟᱦᱟᱜ 1986 ᱠᱷᱚᱱ ᱛᱮ ᱟᱥᱮᱠᱟ ᱦᱚᱛᱮᱛᱮ ᱚᱞᱪᱤᱠᱤ ᱯᱟᱲᱦᱟᱣ ᱫᱚᱧ ᱮᱦᱚᱵ ᱞᱮᱫᱼᱟ ᱵᱳᱠᱟᱨᱳ ᱨᱮ᱾ ᱦᱳᱭ, ᱦᱳᱭ᱾ ᱩᱱ ᱡᱚᱠᱷᱚᱱ ᱫᱚ ᱛᱟᱦᱮᱸ ᱦᱩᱭ ᱞᱮᱱᱟ ᱵᱳᱠᱟᱨᱳ ᱨᱮᱱᱟᱜ ᱡᱷᱩᱯᱲᱤ ᱮᱨᱤᱭᱟ ᱟᱡᱟᱫ ᱱᱚᱜᱚᱨ ᱟᱦᱟᱨ ᱴᱚᱞᱟ ᱨᱮᱞᱮ ᱮᱦᱚᱵ ᱞᱮᱫᱼᱟ᱾ ᱦᱳᱭ᱾ ᱚᱠᱚᱭᱟᱜ ᱦᱚᱸ ᱯᱟᱹᱛᱭᱟᱹᱣ ᱵᱟᱝ ᱛᱟᱦᱮᱸ ᱠᱟᱱᱟ ᱡᱮ ᱦᱟᱨᱟ ᱵᱩᱨᱩᱜᱼᱟ ᱢᱮᱱᱛᱮ, ᱟᱹᱰᱤ ᱠᱚᱪᱟ ᱨᱮ᱾ ᱦᱳᱭ, ᱦᱳᱭ᱾ ᱛᱚᱵᱮ ᱢᱮᱱᱠᱷᱟᱱ ᱚᱱᱟ ᱫᱚ ᱟᱹᱰᱤ ᱱᱟᱯᱟᱭ ᱛᱮᱞᱮ ᱦᱟᱨᱟ ᱵᱩᱨᱩ ᱠᱮᱜᱼᱟ᱾ ᱦᱳᱭ᱾ ᱟᱨ ᱩᱱ ᱡᱚᱠᱷᱚᱱ ᱫᱚ ᱟᱹᱰᱤ ᱮᱴᱠᱮᱴᱚᱬᱮ ᱦᱚᱸ ᱛᱟᱦᱮᱸ ᱠᱟᱱᱟ, ᱠᱟᱨᱚᱱ ᱟᱥᱮᱠᱟ ᱨᱮᱭᱟᱜ ᱫᱚ ᱚᱯᱷᱤᱥ ᱮᱢᱟᱱ ᱪᱮᱫ ᱦᱚᱸ ᱵᱟᱝ ᱛᱟᱦᱮᱸ ᱠᱟᱱᱟ᱾ ᱦᱳᱭ᱾ ᱮᱡᱩᱠᱮᱥᱚᱱ ᱥᱮᱠᱨᱮᱴᱟᱨᱤ ᱨᱟᱢᱪᱚᱸᱫᱽᱨᱚ ᱵᱟᱥᱠᱮ ᱡᱟᱦᱟᱸ ᱪᱷᱳᱞᱟᱜᱟᱲᱟ ᱨᱮ ᱛᱟᱦᱮᱸ ᱞᱮᱱᱟᱭ ᱵᱷᱟᱲᱟ ᱚᱲᱟᱜ ᱨᱮ᱾ ᱦᱳᱭ᱾ ᱛᱚ ᱤᱱᱟᱹ ᱠᱷᱟᱱ ᱚᱸᱰᱮ ᱠᱷᱚᱱ ᱜᱮ ᱯᱮᱱ ᱯᱮᱯᱟᱨ ᱨᱮᱭᱟᱜ ᱥᱟᱱᱟᱢ ᱠᱟᱹᱢᱤ ᱫᱚ ᱦᱩᱭᱩᱜ ᱠᱟᱱ ᱛᱟᱦᱮᱸ ᱠᱟᱱᱟ᱾ ᱦᱳᱭ, ᱦᱳᱭ᱾ ᱚᱱᱟ ᱛᱟᱭᱚᱢ ᱡᱚᱠᱷᱚᱱ ᱡᱟᱦᱟᱸ ᱫᱤᱥᱚᱢ ᱡᱟᱠᱟᱛ ᱠᱚᱨᱚᱱᱰᱤ ᱨᱮᱱᱟᱜ ᱵᱮᱱᱟᱣ ᱮᱱᱟ, ᱦᱳᱭ᱾ ᱩᱱ ᱡᱚᱠᱷᱚᱱ ᱠᱷᱚᱱ ᱫᱚ ᱱᱟᱜ ᱚᱸᱰᱮ ᱵᱩᱲᱦᱟᱱ ᱦᱮᱢᱵᱨᱚᱢᱮ ᱛᱟᱦᱮᱸ ᱠᱟᱱᱟᱭ ᱚᱯᱷᱤᱥ ᱵᱤᱭᱟᱨᱟᱨ᱾ ᱦᱳᱭ᱾ ᱛᱚ ᱩᱱᱤ ᱦᱚᱛᱮ ᱛᱮᱜᱮ ᱥᱟᱱᱟᱢᱟᱜ ᱚᱯᱷᱤᱥ ᱠᱚᱨᱮ ᱠᱟᱹᱢᱤ ᱠᱚᱫᱚ ᱦᱩᱭᱩᱜ ᱠᱟᱱ ᱛᱟᱦᱮᱸ ᱠᱟᱱ ᱛᱟᱹᱞᱤᱧᱟ᱾ ᱟᱪᱪᱷᱟ᱾ ᱟᱨ ᱱᱤᱛᱚᱜ ᱦᱚᱸ ᱯᱟᱞᱮ ᱢᱮᱱᱟᱭ ᱜᱮᱭᱟ? ᱟᱨ ᱱᱤᱛᱚᱜ ᱦᱚᱸ ᱩᱱᱤ ᱫᱚ ᱢᱮᱱᱟᱭ ᱜᱮᱭᱟ᱾ ᱟᱫᱚ ᱱᱟᱜ ᱱᱤᱛᱚᱜ ᱫᱚ ᱟᱥᱮᱠᱟ ᱨᱮᱭᱟᱜ ᱠᱟᱹᱢᱤ ᱫᱚ ᱵᱟᱹᱱᱩᱜ ᱜᱮᱭᱟ᱾ ᱦᱳᱭ, ᱦᱳᱭ᱾ ᱦᱚᱲ ᱛᱮᱫ ᱫᱚ ᱢᱮᱱᱟᱭ ᱜᱮᱭᱟ᱾ ᱟᱨ ᱩᱱ ᱡᱚᱦᱚᱜ ᱫᱚ ᱟᱹᱰᱤ ᱱᱟᱯᱟᱭ ᱵᱩᱲᱦᱟᱱ ᱦᱮᱢᱵᱨᱚᱢᱟᱜ ᱜᱚᱲᱚ ᱥᱚᱯᱚᱦᱚᱫ ᱧᱟᱢᱚᱜ ᱠᱟᱱ ᱛᱟᱦᱮᱸ ᱠᱟᱱᱟ᱾ ᱵᱳᱠᱟᱨᱳ ᱠᱷᱚᱱ ᱥᱮᱛᱟᱜ ᱤᱧ ᱦᱤᱡᱩᱜ ᱛᱟᱦᱮᱸᱫ ᱡᱟᱦᱟᱸ ᱵᱟᱥ ᱛᱮ, ᱦᱳᱭ᱾ 11 ᱵᱟᱡᱮ ᱛᱮ ᱚᱸᱰᱮᱧ ᱯᱷᱮᱰᱚᱜ ᱠᱟᱱ ᱛᱟᱦᱮᱸ ᱠᱟᱱᱟ᱾ ᱦᱳᱭ᱾ ᱟᱨᱦᱚᱸ 2 ᱵᱟᱡᱮ ᱛᱮ ᱚᱱᱛᱮ ᱠᱷᱚᱱ ᱵᱟᱥ ᱦᱤᱡᱩᱜ ᱛᱮ, ᱟᱨᱦᱚᱸ ᱚᱸᱰᱮ ᱚᱱᱟ ᱵᱟᱥ ᱛᱮᱜᱮᱧ ᱨᱩᱣᱟᱹᱲ ᱛᱟᱦᱮᱸᱫ᱾ ᱦᱳᱭ, ᱦᱳᱭ᱾ ᱚᱱᱠᱟ ᱞᱮᱠᱟ ᱩᱱᱤᱭᱟᱜ ᱦᱚᱸ ᱟᱹᱰᱤ ᱞᱮᱠᱟ ᱜᱚᱲᱚ ᱛᱟᱦᱮᱸ ᱠᱟᱱᱟ᱾ ᱟᱨ ᱚᱱᱟ ᱚᱠᱛᱚ ᱫᱚ ᱟᱥᱮᱠᱟ ᱨᱮ ᱡᱮᱱᱟᱨᱮᱞ ᱥᱮᱠᱨᱮᱴᱟᱨᱤ ᱫᱚ ᱛᱟᱦᱮᱸ ᱠᱟᱱᱟ ᱵᱟᱥᱠᱮ, ᱦᱳᱭ᱾ ᱢᱟᱫᱷᱩ ᱵᱮᱥᱨᱟ, ᱦᱟᱡᱟᱢ ᱢᱩᱨᱢᱩ, ᱦᱳᱭ᱾ ᱱᱩᱠᱩ ᱠᱚᱜᱮ ᱜᱟᱹᱠᱷᱩᱲᱤᱭᱟᱹ ᱠᱚᱫᱚ ᱠᱚ ᱛᱟᱦᱮᱸ ᱠᱟᱱᱟ᱾ ᱦᱳᱭ, ᱦᱳᱭ᱾ ᱟᱹᱰᱤ ᱚᱥᱩᱵᱤᱫᱷᱟ ᱦᱩᱭᱩᱜ ᱠᱟᱱ ᱛᱟᱦᱮᱱᱟ ᱮᱠᱡᱟᱢ ᱵᱮᱲᱟ ᱨᱮ ᱯᱨᱚᱥᱱᱚ ᱠᱚ ᱟᱹᱜᱩ ᱡᱚᱦᱚᱜ᱾ ᱦᱳᱭ, ᱦᱳᱭ᱾ ᱠᱟᱨᱚᱱ ᱚᱯᱷᱤᱥ ᱢᱟ ᱵᱟᱝ᱾ ᱚᱯᱷᱤᱥ ᱵᱟᱝ᱾ ᱢᱤᱫ ᱫᱷᱟᱣ ᱱᱚᱛᱮ ᱠᱷᱚᱱᱤᱧ ᱥᱮᱱ ᱮᱱᱟ ᱢᱟᱫᱷᱩ ᱵᱮᱥᱨᱟ ᱠᱳᱣᱟᱴᱟᱨ, ᱦᱳᱭ᱾ ᱠᱚᱨᱚᱱᱰᱤ᱾ ᱦᱳᱭ, ᱠᱚᱨᱚᱱᱰᱤ᱾ ᱛᱚ ᱚᱸᱰᱮ ᱠᱷᱚᱱ, ᱚᱸᱰᱮ ᱡᱩᱫᱤ ᱵᱟᱹᱱᱩᱜ ᱮᱭᱟ ᱢᱟᱫᱷᱩ ᱵᱮᱥᱨᱟ, ᱤᱱᱟᱹ ᱠᱷᱟᱱᱤᱧ ᱥᱮᱱᱚᱜᱼᱟ ᱪᱷᱳᱞᱟᱜᱚᱲᱟ᱾ ᱦᱳᱭ᱾ ᱚᱸᱰᱮ ᱦᱚᱸ ᱡᱩᱫᱤ ᱩᱱᱤ ᱵᱟᱹᱱᱩᱜ ᱮᱭᱟ, ᱛᱚ ᱩᱱ ᱡᱚᱦᱚᱜ ᱫᱚ ᱤᱱᱟᱹ ᱠᱷᱟᱱ ᱟᱨᱚ ᱠᱚᱫᱢᱟ ᱦᱤᱡᱩᱜ ᱦᱩᱭᱩᱜ ᱠᱟᱱ ᱛᱟᱦᱮᱸ ᱠᱟᱱᱟ᱾ ᱦᱳᱭ᱾ ᱠᱚᱥᱪᱟᱱ ᱯᱮᱯᱟᱨ ᱢᱟᱫᱷᱩ ᱵᱮᱥᱨᱟ ᱮᱡᱩᱠᱮᱥᱚᱱ ᱪᱮᱭᱟᱨᱢᱮᱱ ᱴᱷᱮᱱ, ᱦᱳᱭ, ᱦᱳᱭ᱾ ᱠᱟᱞᱮᱠᱥᱚᱱ ᱞᱟᱹᱜᱤᱫ ᱛᱮ᱾ ᱱᱚᱝᱠᱟ ᱞᱮᱠᱟ ᱦᱚᱭᱛᱳ ᱢᱤᱫ ᱵᱟᱨ ᱫᱷᱟᱣ ᱫᱚ ᱵᱟᱥ ᱥᱴᱮᱥᱚᱱ ᱨᱮ ᱡᱟᱹᱯᱤᱫ ᱦᱩᱭ ᱟᱠᱟᱱᱟ, ᱢᱤᱫ ᱵᱟᱨ ᱫᱷᱟᱣ ᱫᱚ ᱨᱮᱞᱣᱮ ᱥᱴᱮᱥᱚᱱ ᱨᱮ ᱡᱟᱹᱯᱤᱫ ᱦᱩᱭ ᱟᱠᱟᱱᱟ᱾ ᱚᱱᱠᱟ ᱞᱮᱠᱟᱛᱮ ᱡᱟᱠ ᱦᱟᱨᱟ ᱵᱩᱨᱩᱭᱮᱱ ᱜᱮᱭᱟ᱾ ᱦᱳᱭ᱾ ᱛᱚᱵᱮ ᱟᱥᱮᱠᱟ ᱨᱮᱭᱟᱜ ᱠᱟᱹᱢᱤ ᱦᱚᱨᱟ ᱫᱚ ᱱᱟᱜ 1994 ᱠᱚᱨᱮ ᱞᱮᱠᱟ ᱵᱟᱹᱜᱤ ᱦᱩᱭᱮᱱᱟ᱾ ᱟᱪᱪᱷᱟ, ᱵᱟᱹᱜᱤ ᱦᱩᱭᱮᱱᱟ᱾ ᱦᱳᱭ, ᱡᱟᱦᱟᱸ ᱡᱮ ᱠᱚᱨᱚᱱᱰᱤ ᱠᱷᱚᱱ ᱛᱮ ᱪᱟᱠᱩᱞᱤᱭᱟᱹ ᱪᱟᱞᱟᱣᱮᱱᱟ᱾ Head office. Head office. ᱦᱳᱭ᱾ ᱛᱚ ᱩᱱ ᱡᱚᱦᱚᱜ ᱱᱟᱜ ᱚᱸᱰᱮ ᱠᱤᱪᱷᱩ ᱠᱟᱹᱢᱤᱭᱟᱹ ᱠᱚᱣᱟᱜ ᱟᱯᱚᱥᱤ ᱢᱚᱛᱵᱷᱮᱫ ᱤᱫᱤ ᱠᱟᱛᱮ ᱛᱟᱭᱚᱢᱛᱮ ᱟᱯᱱᱟᱨ ᱦᱚᱸ ᱵᱟᱹᱜᱤ ᱛᱮ ᱦᱩᱭᱮᱱᱟ᱾ ᱦᱳᱭ᱾ ᱟᱨ ᱥᱚᱢᱵᱷᱚᱵ ᱦᱚᱸ ᱵᱟᱝ ᱦᱩᱭ ᱞᱮᱱᱟ, ᱠᱟᱨᱚᱱ ᱵᱳᱠᱟᱨᱳ ᱠᱷᱚᱱ ᱛᱮ ᱢᱤᱫ ᱫᱤᱱ ᱥᱮᱱᱚᱜ ᱦᱩᱭᱩᱜᱼᱟ, ᱢᱤᱫ ᱫᱤᱱ ᱛᱟᱦᱮᱱ ᱦᱩᱭᱩᱜᱼᱟ, ᱛᱮᱥᱟᱨ ᱦᱤᱞᱳᱜ ᱦᱤᱡᱩᱜ ᱦᱩᱭᱩᱜᱼᱟ᱾ ᱦᱳᱭ, ᱦᱳᱭ᱾ ᱛᱚ ᱱᱚᱠᱨᱤ ᱵᱟᱥᱟ ᱦᱚᱲ᱾ ᱱᱚᱠᱨᱤ ᱵᱟᱥᱟ ᱦᱚᱲ᱾ ᱦᱳᱭ, ᱚᱱᱟ ᱞᱮᱠᱟᱛᱮ ᱱᱟᱜ 1994 ᱯᱚᱨ ᱟᱥᱮᱠᱟ ᱵᱟᱹᱜᱤ ᱦᱩᱭᱮᱱᱟ᱾ ᱦᱳᱭ᱾ ᱚᱱᱟ ᱯᱚᱨᱮ ᱟᱨᱦᱚᱸ ᱤᱧ ᱟᱥᱟ ᱠᱮᱜᱼᱟᱹᱧ ᱡᱮ ᱱᱚᱜᱼᱚᱭ ᱡᱟᱦᱟᱸ 1986 ᱠᱷᱚᱱ ᱡᱟᱦᱟᱸ ᱡᱮ ᱯᱩᱛᱷᱤ ᱪᱷᱟᱯᱟᱜ ᱠᱟᱱᱟ, ᱚᱱᱟ ᱡᱟᱹᱨᱤ ᱦᱚᱪᱚ ᱞᱮᱠᱟᱛᱮ ᱟᱭᱥᱮᱠ ᱨᱮᱧ ᱥᱟᱢᱤᱞ ᱮᱱᱟ ᱥᱟᱞᱠᱷᱟᱱ ᱥᱟᱶᱛᱮ᱾ ᱦᱳᱭ, ᱦᱳᱭ᱾ ᱛᱚ ᱩᱱᱤᱭᱟᱜ ᱟᱭᱥᱮᱠ ᱨᱮᱦᱚᱸ ᱯᱮ ᱥᱮᱨᱢᱟᱧ ᱯᱟᱲᱦᱟᱣ ᱠᱮᱫ ᱠᱚᱣᱟ, 2011, 12, 13᱾ ᱦᱳᱭ᱾ ᱛᱚ ᱚᱱᱟ ᱯᱚᱨᱮ ᱧᱮᱞᱮᱱᱟ, ᱡᱩᱫᱤ ᱩᱱᱤ ᱫᱚ ᱱᱟᱜ ᱮᱠᱡᱟᱢ ᱚᱞ ᱜᱮ ᱚᱞ ᱦᱚᱪᱚᱭᱮᱫ ᱠᱚᱣᱟᱭ, ᱥᱟᱨᱴᱤᱯᱷᱤᱠᱮᱴ ᱮ ᱦᱟᱹᱴᱤᱧᱮᱜᱼᱟ, ᱢᱮᱱᱠᱷᱟᱱ ᱱᱚᱜᱼᱚᱭ ᱡᱮ ᱥᱚᱨᱠᱟᱨᱤ ᱦᱚᱛᱮ ᱛᱮ ᱡᱟᱦᱟᱱᱟᱜ ᱡᱩᱲᱩ ᱧᱟᱢ ᱟᱠᱟᱱᱟ, ᱦᱳᱭ, ᱦᱳᱭ᱾ ᱚᱱᱟ ᱛᱩᱨᱟᱹᱱᱛ ᱞᱟᱹᱜᱩᱜ ᱢᱟ ᱢᱮᱱᱛᱮ ᱠᱟᱛᱷᱟ ᱫᱚ ᱵᱟᱭ ᱨᱚᱲᱮᱜᱼᱟ᱾ ᱡᱮ ᱦᱟᱯᱮ, ᱱᱤᱭᱟᱹ ᱜᱮ ᱠᱟᱛᱷᱟ ᱫᱚ ᱦᱟᱯᱮ᱾ ᱦᱳᱭ᱾ ᱨᱚᱲᱟᱹᱧ ᱱᱟᱦᱟᱜ ᱛᱚ ᱦᱟᱯᱮ᱾ ᱛᱚ ᱦᱟᱯᱮ ᱫᱚ ᱛᱤᱱᱟᱹᱜ ᱫᱤᱱ? 86 ᱠᱷᱚᱱ ᱛᱮ ᱯᱮᱱᱰᱤᱝ ᱢᱮᱱᱟᱜ ᱟᱠᱟᱫᱼᱟ᱾ ᱦᱳᱭ᱾ ᱟᱨ ᱱᱤᱛᱚᱜ 2011-12 ᱨᱮᱭᱟᱜ ᱠᱟᱛᱷᱟ, ᱩᱱᱟᱹᱜ ᱫᱤᱱ ᱯᱚᱨᱮ ᱦᱚᱸ ᱡᱩᱫᱤ ᱟᱨ ᱦᱟᱯᱮ ᱢᱮᱱᱠᱷᱟᱱ ᱫᱚ ᱛᱤᱱᱟᱹᱜ ᱫᱤᱱᱮᱢ ᱛᱟᱸᱜᱤᱭᱟ? ᱥᱟᱹᱨᱤ ᱠᱟᱛᱷᱟ ᱠᱟᱱ ᱜᱮᱭᱟ᱾ ᱟᱨ ᱤᱧ ᱢᱟᱛᱚ ᱚᱱᱟ ᱠᱷᱚᱱ ᱞᱟᱦᱟ ᱨᱮᱜᱮ ᱱᱟᱜ ᱱᱚᱣᱟ ᱨᱮ ᱟᱱᱫᱳᱞᱚᱱ ᱤᱧ ᱪᱷᱮᱲᱟᱣ ᱟᱠᱟᱫ ᱛᱟᱦᱮᱸ ᱠᱟᱱᱟ᱾ ᱦᱳᱭ, ᱦᱳᱭ, ᱦᱳᱭ᱾ ᱟᱨ ᱱᱚᱣᱟ ᱞᱟᱹᱜᱤᱫ ᱛᱤᱧ ᱥᱮᱱ ᱞᱮᱱᱟ ᱡᱮ ᱦᱚᱭᱛᱳ ᱥᱟᱞᱠᱷᱟᱱ ᱢᱩᱨᱢᱩ ᱱᱚᱣᱟ ᱨᱮ ᱜᱚᱲᱚᱜ ᱟᱭ ᱪᱮ ᱱᱚᱣᱟ ᱠᱟᱛᱷᱟᱭ ᱨᱚᱲᱟ᱾ ᱦᱳᱭ, ᱦᱳᱭ᱾ ᱠᱟᱨᱚᱱ ᱥᱚᱨᱠᱟᱨᱤ ᱨᱮᱠᱚᱨᱰ ᱨᱮᱭᱟᱜ ᱠᱟᱛᱷᱟ ᱠᱟᱱᱟ᱾ ᱮᱠᱫᱚᱢ ᱥᱟᱹᱨᱤ ᱠᱟᱛᱷᱟ᱾ ᱛᱚ ᱚᱱᱟ ᱡᱚᱠᱷᱚᱱ ᱵᱟᱝ ᱦᱩᱭ ᱞᱮᱱᱟ, ᱟᱨ ᱩᱱᱤ ᱦᱟᱯᱮ ᱜᱮ ᱢᱮᱱ ᱠᱮᱜᱼᱟᱭ, ᱩᱱ ᱡᱚᱠᱷᱚᱱ 3 ᱥᱮᱨᱢᱟ ᱟᱭᱥᱮᱠ ᱨᱮ ᱠᱟᱹᱢᱤ ᱠᱟᱛᱮ ᱟᱫᱚᱧ ᱵᱟᱹᱜᱤ ᱠᱮᱜᱼᱟ᱾ ᱟᱫᱚ ᱜᱚᱢᱠᱮ, ᱟᱭᱥᱮᱠ ᱨᱮᱫᱚ ᱚᱠᱟ ᱚᱠᱟ ᱥᱮᱨᱢᱟ ᱨᱮᱵᱤᱱ ᱠᱟᱹᱢᱤ ᱞᱮᱜᱼᱟ? ᱚᱸᱰᱮ ᱫᱚ ᱱᱟᱜ ᱠᱟᱹᱢᱤ ᱦᱩᱭ ᱞᱮᱱᱟ 2011, 12, 13᱾ 11, 12, 13 ᱨᱮ᱾ ᱦᱳᱭ᱾ ᱦᱳᱭ᱾ ᱦᱳᱭ, ᱟᱨ ᱟᱵᱚᱣᱟᱜ ᱱᱚᱣᱟ ᱥᱟᱶᱦᱮᱫ ᱠᱚ ᱤᱫᱤ ᱠᱟᱛᱮ ᱞᱮᱠᱟ ᱛᱮᱫᱚ 2011 ᱨᱮ ᱠᱟᱱ ᱜᱮᱭᱟ ᱯᱟᱞᱮ ᱠᱷᱟᱱ᱾ ᱦᱳᱭ᱾ ᱯᱷᱮᱵᱽᱨᱩᱣᱟᱨᱤ ᱨᱮ ᱡᱟᱦᱟᱸ ᱛᱤᱞᱠᱟᱹ ᱢᱟᱹᱡᱷᱤ ᱡᱚᱭᱚᱱᱛᱤ, ᱚᱱᱟ ᱦᱤᱞᱳᱜ ᱫᱷᱟᱨᱱᱟ ᱚᱱᱚᱥᱚᱱ ᱨᱮᱦᱚᱸ ᱫᱩᱲᱩᱵ ᱦᱩᱭ ᱞᱮᱱᱟ ᱰᱤᱥᱤ ᱚᱯᱷᱤᱥ ᱨᱮᱭᱟᱜ ᱥᱟᱢᱱᱮ ᱨᱮ, ᱵᱳᱠᱟᱨᱳ ᱨᱮ᱾ ᱦᱳᱭ, ᱵᱳᱠᱟᱨᱳ ᱨᱮ᱾ ᱦᱳᱭ᱾ ᱟᱨ ᱩᱱ ᱡᱚᱠᱷᱚᱱ ᱫᱚ ᱟᱫᱚ ᱞᱮᱛᱟᱲ ᱜᱮ ᱱᱚᱣᱟ ᱠᱟᱹᱢᱤ ᱦᱩᱭᱩᱜᱚᱜ ᱠᱟᱱᱟ᱾ ᱦᱳᱭ᱾ ᱟᱨ ᱮᱛᱚᱦᱚᱵ ᱫᱚ ᱯᱞᱮᱱ ᱯᱮᱯᱟᱨ ᱨᱮ ᱦᱚᱭᱛᱳ ᱰᱤᱢᱟᱱᱰ ᱤᱧ ᱮᱢ ᱛᱟᱦᱮᱸᱫ ᱡᱮ ᱥᱟᱱᱛᱟᱲᱤ ᱛᱮ ᱯᱟᱲᱦᱟᱣ ᱦᱩᱭᱩᱜ ᱢᱟ ᱢᱮᱱᱛᱮ᱾ ᱦᱳᱭ, ᱦᱳᱭ᱾ ᱚᱱᱟ ᱡᱚᱵᱟᱵ ᱵᱟᱝ ᱧᱟᱢᱚᱜ ᱠᱟᱱ ᱛᱟᱦᱮᱸ ᱠᱟᱱᱟ᱾ ᱦᱳᱭ᱾ ᱩᱱ ᱡᱚᱠᱷᱟᱱ ᱡᱟᱦᱟᱸ ᱟᱹᱫᱤᱢ ᱯᱩᱥᱛᱚᱠ ᱢᱚᱦᱚᱞ ᱯᱚᱨᱥᱩᱰᱤ ᱨᱮ ᱡᱟᱦᱟᱸ ᱢᱮᱱᱟᱭ ᱛᱟᱵᱚᱱᱟ ᱢᱚᱝᱜᱚᱞ ᱢᱟᱹᱡᱷᱤ, ᱦᱳᱭ᱾ ᱩᱱᱤᱭᱟᱜ ᱫᱤᱥᱟ ᱱᱤᱨᱫᱮᱥ ᱞᱮᱠᱟᱛᱮ ᱩᱱᱤ ᱢᱮᱱ ᱠᱮᱫᱟ ᱡᱮ ᱞᱮᱴᱟᱨ ᱯᱮᱰ ᱵᱮᱱᱟᱣ ᱢᱮ᱾ ᱦᱮᱸ᱾ ᱛᱚ ᱚᱠᱚᱭ ᱟᱛᱤᱧ ᱵᱮᱱᱟᱣᱟ? ᱦᱳᱭ᱾ ᱛᱚ ᱩᱱ ᱡᱚᱠᱷᱟᱱ ᱱᱟᱜ ᱥᱚᱝᱡᱳᱡᱚᱠ ᱥᱮ ᱟᱹᱭᱩᱨᱤᱡ ᱞᱮᱠᱟᱛᱮ ᱱᱤᱡᱮᱨᱟᱜ ᱛᱟᱨᱮᱱ ᱨᱮ ᱜᱚᱜ ᱠᱟᱛᱮ ᱜᱮ ᱱᱚᱣᱟ ᱠᱟᱹᱢᱤ ᱫᱚᱧ ᱠᱟᱹᱢᱤ ᱟᱹᱜᱩᱭᱮᱫ ᱛᱟᱵᱚᱱᱟ᱾ ᱦᱳᱭ᱾ ᱟᱨ ᱱᱤᱛᱚᱜ ᱫᱚ ᱱᱟᱜ ᱤᱧ ᱧᱮᱞᱮᱫᱼᱟ ᱡᱮ ᱥᱚᱨᱠᱟᱨ ᱴᱷᱮᱱ ᱡᱟᱦᱟᱸ ᱡᱮ ᱱᱟᱜ 2006-07 ᱟᱨ 07-08 ᱨᱮ ᱡᱟᱦᱟᱸ ᱯᱩᱛᱷᱤ ᱪᱷᱟᱯᱟᱜ ᱠᱟᱱ ᱛᱟᱦᱮᱸ ᱠᱟᱱᱟ, ᱦᱳᱭ᱾ ᱚᱱᱟ ᱫᱚ ᱵᱚᱱᱫᱚ ᱞᱮᱱᱟ᱾ ᱦᱳᱭ, ᱦᱳᱭ᱾ ᱢᱮᱱᱠᱷᱟᱱ ᱱᱚᱛᱮ ᱠᱷᱚᱱ ᱡᱚᱠᱷᱚᱱ ᱯᱮᱱ ᱯᱮᱯᱟᱨ ᱛᱮ ᱥᱚᱨᱠᱟᱨ ᱴᱷᱮᱱ ᱛᱩᱯᱩᱫ ᱛᱟᱯᱟᱢ ᱦᱩᱭᱱᱟ, ᱦᱳᱭ᱾ ᱩᱱ ᱡᱚᱠᱷᱚᱱ ᱢᱩᱠᱠᱷᱚᱢᱚᱱᱛᱨᱤ ᱡᱚᱱ ᱥᱚᱝᱵᱟᱫ ᱠᱷᱚᱱ ᱞᱮᱴᱟᱨ ᱧᱟᱢ ᱮᱱᱟ 2015 ᱨᱮ᱾ ᱦᱳᱭ, ᱦᱳᱭ᱾ ᱟᱨ ᱚᱱᱟᱨᱮ ᱯᱚᱨᱤᱥᱠᱟᱨ ᱚᱞ ᱟᱠᱟᱱᱟ ᱡᱮ ᱱᱟᱦᱟᱜ ᱵᱟᱝᱜᱮ 2007-08 ᱨᱮ ᱡᱟᱦᱟᱸ ᱯᱩᱛᱷᱤ ᱪᱷᱟᱯᱟ ᱞᱮᱱᱟ, ᱦᱳᱭ᱾ ᱫᱷᱚᱱᱮᱥᱚᱨᱮ ᱰᱤᱢᱟᱱᱰ ᱟᱠᱟᱫᱟᱭ, ᱦᱳᱭ᱾ ᱚᱱᱟ ᱫᱚ ᱱᱟᱦᱟᱜ ᱱᱤᱛᱚᱜ ᱫᱚ ᱚᱞᱨᱮᱰᱤ ᱵᱚᱱᱫ ᱟᱠᱟᱱᱟ᱾ ᱟᱨ ᱚᱱᱟ ᱨᱮᱭᱟᱜ ᱵᱚᱫᱚᱞ ᱛᱮ ᱱᱤᱛᱚᱜ ᱫᱚ ᱟᱨᱦᱚᱸ ᱮᱴᱟᱜᱟᱜ ᱯᱩᱛᱷᱤ ᱪᱷᱟᱯᱟᱜ ᱠᱟᱱᱟ, ᱪᱷᱟᱯᱟᱣ ᱟᱠᱟᱱᱟ, ᱦᱳᱭ᱾ ᱪᱷᱟᱯᱟᱜ ᱠᱟᱱᱟ᱾ ᱛᱚ ᱢᱩᱪᱟᱹᱫ ᱨᱮᱫᱚ ᱚᱞ ᱟᱠᱟᱱᱟ ᱡᱮ ᱪᱮᱫᱟᱜ ᱵᱚᱱᱫ ᱮᱱᱟ, ᱡᱮ ᱱᱟᱦᱟᱜ ᱵᱟᱝᱜᱮ ᱡᱟᱦᱟᱸ ᱡᱮ ᱚᱰᱤᱴᱟᱨ, ᱢᱚᱦᱟᱞᱮᱠᱷᱟᱠᱟᱨ, ᱞᱮᱠᱷᱟ ᱯᱚᱨᱤᱠᱠᱷᱟ, ᱦᱳᱭ᱾ ᱩᱱᱤᱭᱟᱜ ᱟᱯᱚᱛᱛᱤ ᱞᱮᱠᱟᱛᱮ ᱵᱚᱱᱫ ᱮᱱᱟ᱾ ᱪᱮᱫᱟᱜ ᱵᱚᱱᱫ ᱮᱱᱟ? ᱡᱮ ᱵᱟᱝ 2007-08 ᱨᱮ ᱡᱟᱦᱟᱸ ᱯᱩᱛᱷᱤ ᱪᱷᱟᱯᱟᱭᱮᱱᱟ, ᱚᱱᱟ ᱵᱮᱲᱟ ᱨᱮ ᱯᱩᱛᱷᱤ ᱪᱷᱟᱯᱟ ᱥᱟᱶᱛᱮ ᱢᱟᱪᱮᱫ ᱠᱚᱣᱟᱜ ᱵᱚᱦᱟᱞᱤ ᱵᱟᱝ ᱦᱩᱭ ᱞᱮᱱᱟ᱾ ᱦᱳᱭ᱾ ᱟᱨ ᱢᱟᱪᱮᱫ ᱠᱚᱣᱟᱜ ᱵᱚᱦᱟᱞᱤ ᱵᱟᱝ ᱠᱷᱟᱹᱛᱤᱨ ᱛᱮ ᱢᱚᱦᱟᱞᱮᱠᱷᱟᱠᱟᱨ ᱫᱚ ᱚᱱᱟ ᱫᱚ ᱚᱯᱚᱵᱮᱭ ᱢᱮᱛᱟᱜᱼᱟ, ᱣᱟᱥᱴᱯᱷᱩᱞ ᱮᱠᱥᱯᱮᱱᱰᱤᱪᱟᱨ᱾ ᱦᱳᱭ᱾ ᱛᱚ ᱩᱱᱤᱭᱟᱜ ᱟᱯᱚᱛᱛᱤ ᱞᱮᱠᱟᱛᱮ 2007-8 ᱨᱮ ᱯᱩᱛᱷᱤ ᱪᱷᱟᱯᱟ ᱫᱚ ᱵᱚᱱᱫ ᱮᱱᱟ᱾ ᱵᱚᱱᱫ ᱮᱱᱟ, ᱦᱳᱭ᱾ ᱛᱚ ᱚᱱᱟ ᱞᱮᱠᱟᱛᱮ ᱤᱱᱟᱹᱜ ᱠᱚ ᱡᱚᱱ ᱥᱚᱝᱵᱟᱫ ᱦᱚᱛᱮ ᱠᱚ ᱵᱟᱲᱟᱭ ᱦᱚᱪᱚ ᱠᱮᱫ ᱞᱤᱧᱟ᱾ ᱦᱳᱭ᱾ ᱟᱨ ᱚᱱᱟ ᱥᱟᱶᱛᱮ ᱵᱤᱫᱷᱟᱱ ᱥᱚᱵᱷᱟ ᱨᱮᱦᱚᱸ ᱡᱚᱜᱚᱱᱱᱟᱛᱷ ᱢᱟᱦᱟᱛᱚᱣᱟᱜ ᱛᱟᱞᱟᱛᱮ ᱦᱳᱭ᱾ ᱚᱸᱰᱮ ᱠᱟᱛᱷᱟᱧ ᱵᱷᱮᱡᱟ ᱠᱮᱜᱼᱟ, ᱚᱱᱟ ᱨᱮᱠᱚᱨᱰ ᱠᱚ ᱛᱟᱞᱟᱛᱮ᱾ ᱦᱳᱭ, ᱦᱳᱭ, ᱦᱳᱭ᱾ ᱤᱱᱟᱹᱠᱷᱟᱱ ᱨᱚᱜᱷᱩᱵᱚᱨ ᱫᱟᱥ ᱟᱹᱰᱤ ᱞᱮᱠᱟᱭ ᱜᱷᱳᱥᱚᱱᱟ ᱠᱮᱜᱼᱟ ᱵᱤᱫᱷᱟᱱ ᱥᱚᱵᱷᱟ ᱨᱮ, ᱦᱮᱸ, ᱡᱮ ᱱᱟᱜ ᱵᱟᱝᱟ, ᱢᱟᱱᱮ, ᱟᱹᱫᱤᱵᱟᱹᱥᱤ ᱯᱩᱛᱷᱤ ᱡᱮ ᱠᱞᱟᱥ 1 ᱠᱷᱚᱱ 5 ᱫᱷᱟᱹᱨᱤᱡ ᱡᱟᱦᱟᱱᱟᱜ ᱞᱚᱜᱚᱱ ᱠᱷᱚᱱ ᱞᱚᱜᱚᱱ ᱛᱮ ᱪᱷᱟᱯᱟᱜᱼᱟ᱾ ᱦᱳᱭ᱾ ᱟᱨ ᱢᱟᱪᱮᱛ ᱦᱚᱸᱠᱚ ᱵᱚᱦᱟᱞᱤᱜᱼᱟ᱾ ᱦᱳᱭ᱾ ᱢᱮᱱᱠᱷᱟᱱ ᱨᱚᱜᱷᱩᱵᱚᱨ ᱫᱟᱥ ᱢᱩᱠᱷᱭᱚᱢᱚᱱᱛᱨᱤ 2015 ᱢᱟᱨᱪ ᱨᱮ ᱵᱤᱫᱷᱟᱱ ᱥᱚᱵᱷᱟ ᱨᱮ ᱜᱷᱳᱥᱚᱱᱟ ᱜᱮ ᱜᱷᱳᱥᱚᱱᱟ ᱟᱠᱟᱫᱟᱭ, ᱢᱮᱱᱠᱷᱟᱱ ᱛᱮᱦᱮᱧ ᱫᱷᱟᱹᱨᱤᱡ ᱫᱚ ᱯᱟᱞᱮ ᱠᱷᱟᱱ ᱦᱳᱭ᱾ ᱢᱟᱪᱮᱛ ᱠᱚᱫᱚ ᱟᱹᱣᱨᱤ ᱠᱚ ᱧᱮᱞᱚᱜᱼᱟ ᱡᱮ ᱥᱚᱨᱠᱟᱨᱤ ᱦᱚᱛᱮ ᱛᱮᱜᱮ ᱠᱚ ᱵᱚᱦᱟᱞᱤ ᱦᱩᱭ ᱟᱠᱟᱱᱟ ᱢᱮᱱᱛᱮ᱾ ᱦᱳᱭ᱾ ᱢᱮᱱᱫᱚ ᱢᱟᱪᱮᱛ ᱵᱚᱦᱟᱞᱤ ᱜᱮ ᱵᱟᱝ ᱦᱩᱭ ᱟᱠᱟᱱᱟ᱾ ᱦᱳᱭ᱾ ᱟᱨ ᱩᱱ ᱡᱚᱦᱚᱜ ᱫᱚᱭ ᱢᱮᱱ ᱞᱮᱫᱼᱟᱭ ᱡᱮ ᱵᱟᱝ, ᱠᱞᱟᱥ 1 ᱠᱷᱚᱱ ᱡᱟᱦᱟᱸ ᱯᱩᱛᱷᱤ ᱪᱷᱟᱯᱟᱜ ᱠᱟᱱᱟ, ᱢᱟᱛᱨᱤ ᱵᱷᱟᱥᱟ ᱛᱮ ᱯᱟᱲᱦᱟᱣ ᱦᱩᱭᱩᱜᱼᱟ, ᱡᱟᱱᱟᱢ ᱟᱲᱟᱝ ᱛᱮ ᱯᱟᱲᱦᱟᱣ ᱦᱩᱭᱩᱜᱼᱟ, ᱟᱨ ᱢᱟᱪᱮᱛ ᱠᱚᱦᱚᱸ ᱠᱚ ᱵᱚᱦᱟᱞᱤᱜᱼᱟ᱾ ᱱᱚᱣᱟ ᱠᱟᱛᱷᱟᱭ ᱥᱚᱫᱚᱨ ᱞᱮᱫᱼᱟ᱾ ᱥᱚᱫᱚᱨ ᱞᱮᱫᱼᱟ᱾ ᱦᱳᱭ᱾ ᱛᱚ ᱤᱱᱟᱹ ᱠᱷᱟᱱ 15 ᱨᱮ ᱵᱤᱫᱷᱟᱱ ᱥᱚᱵᱷᱟ ᱨᱮᱦᱚᱸ ᱦᱩᱭᱮᱱᱟ, ᱡᱚᱱ ᱥᱚᱝᱵᱟᱫ ᱨᱮᱦᱚᱸ ᱦᱩᱭᱮᱱᱟ᱾ ᱦᱳᱭ᱾ ᱢᱮᱱᱠᱷᱟᱱ ᱛᱮᱦᱮᱧ ᱫᱷᱟᱹᱨᱤᱡ ᱚᱱᱠᱟ ᱠᱤᱪᱷᱩ ᱫᱚ ᱵᱟᱝ ᱧᱮᱞᱚᱜ ᱠᱟᱱᱟ᱾ ᱦᱳᱭ᱾ RTI ᱦᱚᱛᱮᱛᱮ ᱟᱨᱦᱚᱸ ᱵᱟᱰᱟᱭ ᱧᱟᱢ ᱮᱱᱟ ᱦᱳᱭ᱾ ᱡᱮ ᱱᱟᱜ ᱵᱟᱝᱜᱮ ᱯᱩᱛᱷᱤ ᱫᱚ 2016-17 ᱥᱮᱥᱮᱱ ᱨᱮ ᱚᱱᱟ ᱥᱟᱱᱛᱟᱲᱤ ᱯᱩᱛᱷᱤ ᱫᱚ ᱫᱩᱢᱠᱟ ᱟᱨ ᱯᱟᱹᱠᱩᱲ ᱛᱮ ᱥᱮᱱ ᱟᱠᱟᱱᱟ᱾ ᱥᱮᱱ ᱟᱠᱟᱱᱟ᱾ ᱢᱟᱛᱨᱚ ᱵᱟᱨᱭᱟ ᱡᱮᱞᱟ ᱜᱮ᱾ ᱦᱳᱭ, ᱦᱳᱭ᱾ ᱢᱮᱱᱠᱷᱟᱱ ᱡᱟᱦᱟᱸ ᱡᱮ 24 ᱡᱮᱞᱟ ᱢᱮᱱᱟᱜ ᱟᱠᱟᱫ ᱛᱟᱵᱚᱱᱟ, 24 ᱡᱮᱞᱟ ᱵᱷᱤᱛᱨᱤ ᱨᱮ ᱥᱤᱨᱯ ᱵᱟᱨᱭᱟ ᱡᱮᱞᱟ ᱨᱮᱜᱮ ᱥᱟᱱᱛᱟᱲᱤ ᱫᱚ ᱪᱟᱞᱟᱣ ᱮᱱᱟ᱾ ᱡᱚᱵᱠᱤ 24 ᱡᱮᱞᱟ ᱨᱮ ᱯᱟᱲᱦᱟᱣ ᱦᱩᱭᱩᱜ ᱛᱟᱦᱮᱸᱫ ᱥᱟᱱᱛᱟᱲᱤ ᱛᱮ᱾ ᱦᱳᱭ᱾ ᱪᱮᱫᱟᱜ ᱥᱮ ᱱᱚᱣᱟ ᱫᱚ ᱚᱥᱴᱚᱢ ᱚᱱᱩᱥᱩᱪᱤ ᱨᱮ ᱥᱟᱢᱤᱞ ᱢᱮᱱᱟᱜᱼᱟ᱾ ᱥᱟᱢᱤᱞ ᱢᱮᱱᱟᱜᱼᱟ᱾ ᱛᱚ ᱚᱥᱴᱚᱢ ᱚᱱᱩᱥᱩᱪᱤ ᱨᱮ ᱥᱟᱢᱤᱞ ᱢᱮᱱᱟᱜ ᱟᱠᱟᱫ ᱞᱮᱠᱟᱛᱮ ᱦᱩᱱᱟᱝ 24 ᱡᱮᱞᱟ ᱨᱮ ᱥᱟᱱᱛᱟᱲᱤ ᱯᱩᱛᱷᱤ ᱥᱮᱱᱚᱜ ᱪᱟᱹᱦᱤ ᱦᱩᱱᱟᱝ, ᱯᱟᱲᱦᱟᱣ ᱦᱚᱸ ᱦᱩᱭᱩᱜ ᱪᱟᱹᱦᱤ ᱦᱩᱱᱟᱝ, ᱢᱮᱱᱠᱷᱟᱱ 2016-17 ᱥᱮᱥᱮᱱ ᱨᱮᱫᱚ ᱥᱤᱨᱯ ᱵᱟᱨᱭᱟ ᱡᱮᱞᱟ ᱨᱮᱜᱮ ᱥᱮᱱ ᱮᱱᱟ᱾ ᱥᱮᱱ ᱟᱠᱟᱱᱟ, ᱦᱳᱭ᱾ ᱚᱱᱟ ᱯᱚᱨᱮ ᱟᱨᱦᱚᱸ RTI ᱦᱚᱛᱮ ᱛᱮ ᱡᱚᱠᱷᱚᱱ ᱚᱞ ᱮᱱᱟ, ᱦᱳᱭ᱾ ᱚᱱᱟ ᱨᱮᱫᱚ ᱟᱨᱦᱚᱸ ᱵᱟᱰᱟᱭ ᱧᱟᱢ ᱮᱱᱟ ᱡᱮ ᱠᱟᱛᱷᱟᱭ ᱵᱟᱝ ᱜᱮ ᱱᱟᱜ 2019-20 ᱨᱮᱫᱚ ᱢᱟᱛᱨᱚ ᱠᱚᱭᱮᱠᱴᱤ ᱡᱮᱞᱟ ᱨᱮᱜᱮ ᱯᱩᱛᱷᱤ ᱫᱚ ᱥᱮᱱ ᱟᱠᱟᱱᱟ᱾ ᱦᱳᱭ, ᱦᱳᱭ᱾ ᱟᱨ ᱛᱚ ᱚᱱᱟ ᱵᱷᱤᱛᱨᱤ ᱨᱮ ᱟᱵᱚᱣᱟᱜ ᱱᱚᱣᱟ ᱮᱨᱤᱭᱟ ᱨᱮ ᱡᱟᱦᱟᱸ ᱞᱮᱠᱟ ᱥᱚᱨᱟᱭᱠᱮᱞᱟ ᱡᱮᱞᱟ ᱟᱨ ᱯᱚᱪᱷᱤᱢ ᱥᱤᱝᱵᱷᱩᱢ ᱫᱚ ᱵᱟᱝ ᱥᱮᱴᱮᱨ ᱟᱠᱟᱱ ᱛᱟᱦᱮᱸ ᱠᱟᱱᱟ᱾ ᱦᱳᱭ᱾ ᱚᱸᱰᱮ ᱵᱳᱠᱟᱨᱳ ᱡᱮᱞᱟ ᱦᱚᱸ ᱵᱟᱝ ᱥᱮᱴᱮᱨ ᱟᱠᱟᱱ ᱛᱟᱦᱮᱸ ᱠᱟᱱᱟ᱾ ᱦᱳᱭ, ᱦᱳᱭ᱾ ᱛᱚ ᱚᱱᱟᱜᱮ ᱟᱨᱦᱚᱸ ᱢᱩᱠᱠᱷᱚᱢᱚᱱᱛᱨᱤ, ᱥᱤᱠᱪᱷᱟ ᱢᱚᱱᱛᱨᱤ ᱠᱚ ᱚᱞ ᱞᱮᱱᱟ᱾ ᱦᱳᱭ᱾ ᱚᱞ ᱠᱟᱛᱮ ᱦᱚᱸ ᱡᱟᱦᱟᱱᱟᱜ ᱠᱟᱨᱣᱟᱭ ᱪᱮ ᱚᱞ ᱯᱟᱲᱦᱟᱣ ᱟᱵᱚᱣᱟᱜ ᱮᱨᱤᱭᱟ ᱨᱮ ᱵᱟᱝ ᱥᱩᱨᱩ ᱞᱮᱱᱠᱷᱟᱱ, ᱦᱳᱭ, ᱟᱨᱦᱚᱸ ᱱᱚᱣᱟ ᱦᱟᱞᱮ ᱨᱮ, ᱦᱮᱸ, ᱟᱨᱦᱚᱸ 16 ᱛᱟᱹᱨᱤᱠᱷ ᱦᱤᱞᱳᱜ, ᱦᱳᱭ, ᱱᱚᱣᱟ ᱢᱟᱹᱦᱱᱟᱹ ᱨᱮ 16 ᱛᱟᱹᱨᱤᱠᱷ ᱦᱤᱞᱳᱜ ᱱᱟ ᱟᱨᱚ ᱫᱚ ᱞᱮᱴᱟᱨ ᱠᱩᱞ ᱦᱩᱭ ᱟᱠᱟᱱᱟ ᱢᱩᱠᱠᱷᱚᱢᱚᱱᱛᱨᱤ ᱴᱷᱮᱱ᱾ ᱠᱟᱨᱚᱱ ᱦᱳᱭ, ᱦᱳᱭ᱾ ᱪᱮᱫᱟᱜ ᱠᱩᱞ ᱦᱩᱭᱱᱟ ᱡᱮ ᱩᱱᱤ ᱫᱚ ᱱᱟᱜ ᱱᱤᱛᱚᱜ ᱵᱟᱱᱟᱨ ᱡᱤᱢᱢᱮᱣᱟᱨᱤ ᱨᱮ ᱢᱮᱱᱟᱭᱟ, ᱦᱳᱭ, ᱦᱳᱭ, ᱥᱤᱠᱪᱷᱟ ᱟᱨ ᱟᱡᱟᱜ ᱢᱩᱠᱠᱷᱚᱢᱚᱱᱛᱨᱤ ᱦᱚᱸ᱾ ᱦᱳᱭ᱾ ᱛᱚ ᱚᱱᱟᱜᱮ ᱟᱫᱚ ᱱᱟᱜ ᱱᱤᱛᱚᱜ ᱟᱵᱚᱨᱮᱱ ᱢᱩᱠᱠᱷᱚᱢᱚᱱᱛᱨᱤ ᱪᱮᱫ ᱮ ᱪᱤᱠᱟᱹᱭᱮᱫ ᱠᱟᱱᱟ, ᱟᱨ ᱟᱵᱚ ᱛᱟᱞᱟᱨᱮ ᱚᱱᱠᱟᱱ ᱫᱩᱞᱟᱹᱲᱤᱭᱟᱹ ᱦᱚᱸ ᱵᱟᱵᱚᱱ ᱧᱟᱯᱟᱢ ᱴᱷᱤᱠᱚᱜ ᱠᱟᱱᱟ, ᱦᱳᱭ, ᱡᱮ ᱥᱚᱨᱠᱟᱨ ᱴᱷᱮᱱ ᱛᱩᱯᱩᱫ ᱛᱟᱯᱟᱢ ᱠᱟᱛᱮ ᱱᱚᱣᱟ ᱵᱚᱱ ᱦᱟᱛᱟᱣᱟ᱾ ᱥᱟᱹᱨᱤ ᱠᱟᱛᱷᱟ ᱜᱮ᱾ 1986 ᱠᱷᱚᱱ ᱟᱵᱚᱣᱟᱜ ᱧᱩᱛᱩᱢ ᱛᱮ ᱫᱟᱠᱟ ᱩᱛᱩ ᱤᱥᱤᱱᱚᱜ ᱠᱟᱱᱟ᱾ ᱦᱳᱭ᱾ 1986 ᱨᱮ ᱨᱟᱡᱽᱯᱟᱞᱟ ᱟᱫᱮᱥ ᱛᱮ ᱯᱩᱛᱷᱤ ᱪᱷᱟᱯᱟᱭᱮᱱᱟ᱾ ᱦᱳᱭ᱾ ᱠᱞᱟᱥ 1 ᱠᱷᱚᱱ ᱢᱮᱴᱨᱤᱠ ᱫᱷᱟᱹᱨᱤᱡ᱾ ᱦᱳᱭ᱾ ᱢᱮᱱᱠᱷᱟᱱ ᱯᱟᱲᱦᱟᱣ ᱫᱚ ᱵᱟᱝ ᱡᱟᱹᱨᱤ ᱞᱮᱱᱟ᱾ ᱵᱟᱭ ᱡᱟᱹᱨᱤ ᱞᱮᱱᱟ᱾ ᱦᱩᱭ ᱫᱟᱲᱮᱭᱟᱜᱼᱟ ᱱᱚᱣᱟ ᱫᱚ ᱚᱠᱚᱭᱟᱜ ᱠᱚᱢᱡᱩᱨᱤ, ᱚᱱᱟ ᱫᱚ ᱚᱦᱚᱧ ᱞᱟᱹᱭ ᱠᱮᱭᱟ᱾ ᱦᱳᱭ, ᱦᱳᱭ᱾ ᱟᱵᱚᱨᱮᱱ ᱢᱟᱹᱡᱷᱤ ᱯᱟᱨᱜᱟᱱᱟ ᱠᱚ ᱦᱚᱭᱛᱳ ᱚᱱᱟ ᱠᱟᱛᱷᱟ ᱵᱟᱠᱚ ᱵᱟᱲᱟᱭ ᱞᱮᱜᱼᱟ ᱥᱮ ᱵᱟᱠᱚ ᱫᱚᱦᱚ ᱞᱮᱜᱼᱟ᱾ ᱦᱳᱭ᱾ ᱥᱮ ᱟᱵᱚᱨᱮᱱ ᱡᱟᱦᱟᱸ ᱡᱮ ᱵᱤᱫᱷᱟᱭᱚᱠ, ᱩᱱᱠᱩ ᱦᱚᱭᱛᱳ ᱚᱸᱰᱮ ᱵᱟᱠᱚ ᱫᱚᱦᱚ ᱞᱮᱜᱼᱟ᱾ ᱦᱳᱭ, ᱦᱳᱭ᱾ ᱟᱨ ᱟᱵᱚ ᱡᱟᱦᱟᱱᱟᱜ ᱯᱟᱵᱽᱞᱤᱠ, ᱦᱳᱭ᱾ ᱥᱟᱱᱛᱟᱲ ᱦᱚᱯᱚᱱ, ᱦᱩᱭ ᱫᱟᱲᱮᱭᱟᱜᱼᱟ ᱟᱵᱚᱣᱟᱜ ᱱᱚᱞᱮᱡᱽ ᱨᱮ ᱵᱟᱝ ᱦᱮᱡ ᱞᱮᱱᱟ᱾ ᱦᱳᱭ᱾ ᱛᱚ ᱱᱚᱜᱼᱚ ᱱᱚᱝᱠᱟ ᱞᱮᱠᱟᱛᱮ 1986 ᱨᱮᱭᱟᱜ ᱪᱟᱞᱟᱣ ᱮᱱᱟ᱾ ᱦᱳᱭ᱾ ᱛᱟᱨᱯᱚᱨᱮ 7-8 ᱨᱮᱭᱟᱜ᱾ ᱟᱪᱪᱷᱟ, 2006-7 ᱨᱮ, ᱦᱳᱭ, ᱥᱟᱱᱛᱟᱲᱤ ᱯᱟᱲᱦᱟᱣ ᱞᱟᱹᱜᱤᱫ ᱛᱮ ᱴᱤᱪᱟᱨ ᱦᱚᱸᱠᱚ ᱴᱨᱮᱱᱤᱝ ᱦᱚᱪᱚ ᱠᱮᱫ ᱠᱚ ᱛᱟᱵᱚᱱᱟ᱾ ᱡᱷᱟᱲᱠᱷᱚᱸᱰ ᱥᱚᱨᱠᱟᱨ ᱯᱟᱦᱴᱟ ᱥᱮᱫ ᱠᱷᱚᱱ᱾ ᱦᱳᱭ, ᱡᱷᱟᱲᱠᱷᱚᱸᱰ ᱥᱚᱨᱠᱟᱨ ᱯᱟᱦᱴᱟ ᱥᱮᱫ ᱠᱷᱚᱱᱟᱜ᱾ ᱦᱳᱭ᱾ ᱢᱤᱫ ᱯᱨᱳᱜᱨᱟᱢ ᱛᱟᱞᱟᱛᱮ ᱡᱮ ᱥᱟᱱᱛᱟᱲᱤ ᱠᱚ ᱯᱟᱲᱦᱟᱣ ᱠᱚᱣᱟ᱾ ᱦᱳᱭ᱾ ᱢᱮᱱᱠᱷᱟᱱ 2006 ᱨᱮ ᱴᱤᱪᱟᱨ ᱠᱚ ᱴᱨᱮᱱᱤᱝ ᱦᱚᱪᱚ ᱠᱮᱫ ᱠᱚᱣᱟ, ᱠᱟᱨᱡᱚᱨᱚᱛ ᱴᱤᱪᱟᱨ ᱠᱚ᱾ 7-8 ᱨᱮ ᱯᱩᱛᱷᱤ ᱪᱷᱟᱯᱟᱭᱮᱱᱟ, 6-7 ᱨᱮ ᱟᱨ 7-8 ᱨᱮ ᱯᱩᱛᱷᱤ ᱪᱷᱟᱯᱟᱭᱮᱱᱟ᱾ ᱢᱮᱱᱠᱷᱟᱱ ᱩᱱᱠᱩ ᱡᱟᱦᱟᱸ ᱠᱚ ᱴᱨᱮᱱᱤᱝ ᱦᱚᱪᱚ ᱠᱮᱫ ᱠᱚᱣᱟ, ᱩᱱᱠᱩ ᱫᱚ ᱦᱩᱱᱟᱹᱝ ᱠᱚ ᱞᱟᱜᱟᱣ ᱞᱮᱠᱚ ᱠᱷᱟᱱ ᱚᱞ ᱯᱟᱲᱦᱟᱣ ᱡᱟᱹᱨᱤ ᱠᱚᱜᱼᱟ ᱦᱩᱱᱟᱹᱝ᱾ ᱡᱟᱹᱨᱤ ᱠᱚᱜᱼᱟ᱾ ᱛᱚ ᱢᱮᱱᱠᱷᱟᱱ ᱩᱱᱠᱩ ᱚᱱᱟ ᱠᱟᱹᱢᱤ ᱨᱮ ᱵᱟᱠᱚ ᱞᱟᱜᱟᱣ ᱞᱮᱫ ᱠᱚ ᱞᱮᱠᱟᱛᱮ ᱯᱩᱛᱷᱤ ᱚᱞ ᱯᱟᱲᱦᱟᱣ, ᱪᱷᱟᱯᱟ ᱦᱚᱸ ᱟᱫᱚ ᱵᱚᱱᱫ ᱮᱱᱟ᱾ ᱵᱚᱱᱫ ᱮᱱᱟ, ᱦᱳᱭ᱾ ᱛᱚ ᱱᱚᱜᱼᱚ ᱱᱚᱝᱠᱟ ᱞᱮᱠᱟᱛᱮ ᱟᱵᱚᱣᱟᱜ ᱠᱟᱹᱢᱤ ᱦᱚᱨᱟ ᱫᱚ ᱤᱱᱟᱹᱜ ᱫᱷᱟᱹᱨᱤᱡ ᱜᱮ ᱥᱮᱴᱮᱨ ᱟᱠᱟᱱᱟ᱾ ᱦᱳᱭ᱾ ᱤᱧᱟᱹᱜ ᱵᱟᱰᱟᱭ ᱞᱮᱠᱟ ᱛᱮᱫᱚ᱾ ᱦᱳᱭ, ᱦᱳᱭ᱾ ᱦᱳᱭ᱾ ᱟᱨ ᱜᱚᱢᱠᱮ, ᱱᱤᱛᱚᱝ ᱡᱟᱦᱟᱸ ᱢᱟᱲᱟᱝ ᱥᱮᱫ ᱟᱹᱵᱤᱱ ᱡᱟᱦᱟᱸ ᱵᱤᱱ ᱩᱭᱦᱟᱹᱨᱚᱜ ᱠᱟᱱᱟ, ᱱᱚᱜᱼᱚᱭ RTI ᱢᱟᱫᱽᱫᱷᱚᱢ ᱛᱮ, RTI ᱞᱮᱠᱟᱛᱮ ᱱᱚᱣᱟ ᱠᱟᱜᱚᱡᱽ ᱠᱚᱵᱤᱱ ᱚᱰᱚᱠ ᱟᱠᱟᱫ ᱛᱟᱵᱚ᱾ ᱟᱨ ᱱᱚᱣᱟ ᱨᱮ ᱥᱟᱹᱨᱤ ᱠᱟᱛᱷᱟ ᱜᱮ ᱟᱹᱰᱤ ᱥᱯᱚᱥᱴ, ᱟᱹᱰᱤ ᱴᱷᱟᱹᱣᱠᱟᱹ ᱜᱮ ᱚᱞ ᱢᱮᱱᱟᱜᱼᱟ, ᱡᱟᱦᱟᱸ ᱫᱚ ᱡᱷᱟᱲᱠᱷᱚᱸᱰ ᱥᱚᱨᱠᱟᱨ ᱟᱨ ᱵᱟᱝ ᱥᱚᱝᱵᱤᱫᱷᱟᱱ ᱨᱮᱭᱟᱜ ᱞᱮᱠᱟᱛᱮ ᱟᱹᱰᱤᱜᱟᱱ ᱠᱟᱛᱷᱟ ᱱᱚᱰᱮ ᱢᱮᱱᱟᱜᱼᱟ᱾ ᱟᱨ ᱱᱚᱜᱼᱚᱭ ᱡᱷᱟᱲᱠᱷᱚᱸᱰ ᱥᱚᱨᱠᱟᱨᱟᱜ ᱥᱟᱱᱟᱢᱟᱜ ᱥᱚᱨᱠᱟᱨᱤ ᱨᱮᱠᱚᱨᱰ ᱵᱤᱱ ᱚᱰᱚᱠ ᱟᱠᱟᱫᱼᱟ᱾ ᱦᱳᱭ᱾ ᱛᱚ ᱱᱚᱣᱟ ᱛᱟᱞᱟᱨᱮ ᱱᱤᱛᱚᱝ ᱢᱟᱲᱟᱝ ᱥᱮᱫ ᱚᱞᱪᱤᱠᱤ ᱪᱮᱛᱟᱱ ᱛᱮ ᱟᱹᱵᱤᱱ ᱚᱠᱟ ᱞᱮᱠᱟ ᱵᱤᱱ ᱩᱭᱦᱟᱹᱨᱮᱜᱼᱟ ᱡᱮ ᱯᱚᱦᱚᱞ ᱞᱟᱹᱠᱛᱤ ᱠᱟᱱᱟ? ᱱᱤᱛᱚᱜ ᱫᱚ ᱱᱟᱜ ᱤᱧᱟᱹᱜ ᱦᱩᱫᱤᱥ ᱫᱚ ᱱᱚᱣᱟ, ᱡᱟᱦᱟᱸ ᱡᱮ ᱟᱵᱚᱣᱟᱜ ᱧᱩᱛᱩᱢ ᱪᱷᱟᱯᱟ ᱟᱠᱟᱱᱟ, ᱡᱮ ᱠᱟᱛᱷᱟ ᱠᱚ ᱮᱢ ᱟᱠᱟᱱᱟ, ᱦᱳᱭ᱾ ᱛᱚ ᱵᱤᱫᱷᱟᱱ ᱥᱚᱵᱷᱟ ᱨᱮ ᱡᱟᱦᱟᱸ ᱠᱚ ᱜᱷᱳᱥᱚᱱᱟ ᱟᱠᱟᱫᱼᱟ, ᱚᱱᱟ ᱜᱷᱳᱥᱚᱱᱟ ᱞᱮᱠᱟᱛᱮ ᱯᱨᱚᱛᱷᱚᱢ ᱫᱚ ᱯᱩᱛᱷᱤ ᱪᱷᱟᱯᱟᱜ ᱢᱟ, ᱟᱨ ᱡᱟᱦᱟᱸ 24ᱴᱤ ᱡᱮᱞᱟ ᱢᱮᱱᱟᱜᱼᱟ, ᱟᱵᱚ ᱥᱟᱱᱛᱟᱲᱤ ᱯᱩᱛᱷᱤ ᱯᱩᱨᱟᱹ 24ᱴᱤ ᱡᱮᱞᱟ ᱨᱮ ᱪᱟᱞᱟᱜ ᱢᱟ᱾ ᱦᱳᱭ᱾ ᱪᱮᱫᱟᱜ ᱥᱮ ᱥᱚᱝᱵᱤᱫᱷᱟᱱ ᱨᱮ ᱥᱟᱢᱤᱞ ᱢᱮᱱᱟᱜᱼᱟ᱾ ᱥᱚᱝᱵᱤᱫᱷᱟᱱ ᱨᱮ ᱥᱟᱢᱤᱞ ᱢᱮᱱᱟᱜᱼᱟ᱾ ᱟᱨ ᱚᱥᱴᱚᱢ ᱚᱱᱩᱥᱩᱪᱤ ᱨᱮ ᱥᱟᱢᱤᱞ, ᱮᱴᱟᱜ ᱵᱷᱟᱥᱟ ᱠᱚ ᱡᱟᱦᱟᱸ ᱞᱮᱠᱟ ᱚᱞ ᱯᱟᱲᱦᱟᱣ ᱨᱮ ᱦᱩᱭᱩᱜᱚᱜ ᱠᱟᱱᱟ, ᱥᱮ ᱵᱤᱠᱟᱥ ᱨᱮᱭᱟᱜ ᱠᱟᱹᱢᱤ ᱦᱩᱭᱩᱜ ᱠᱟᱱᱟ, ᱚᱱᱠᱟ ᱞᱮᱠᱟ ᱟᱵᱚᱣᱟᱜ ᱦᱚᱸᱛᱚ ᱦᱩᱭᱩᱜ ᱪᱟᱹᱦᱤ᱾ ᱦᱳᱭ᱾ ᱟᱵᱚᱣᱟᱜ ᱦᱚᱭᱛᱳ ᱛᱤᱱᱟᱹᱜ ᱜᱟᱱ, ᱪᱮᱫ ᱞᱮᱠᱟᱧ ᱢᱮᱱᱟ, ᱟᱞᱟᱜᱽ ᱫᱟᱲᱮ ᱱᱟᱹᱲᱤ ᱞᱮᱠᱟ ᱤᱱᱴᱟᱨ, ᱵᱮᱪᱮᱞᱟᱨ ᱥᱮ MA ᱨᱮᱫᱚ ᱢᱮᱱᱟᱜᱼᱟ᱾ ᱦᱳᱭ, ᱚᱱᱛᱮ ᱫᱚ ᱢᱮᱱᱟᱜᱼᱟ᱾ ᱢᱮᱱᱠᱷᱟᱱ ᱟᱵᱚᱣᱟᱜ ᱚᱞ ᱯᱟᱲᱦᱟᱣ ᱨᱮᱦᱮᱫ ᱜᱮ ᱵᱟᱹᱱᱩᱜᱼᱟ᱾ ᱟᱡᱟᱫᱤ ᱠᱷᱚᱱ ᱛᱮᱦᱮᱧ ᱫᱷᱟᱹᱨᱤᱡ ᱟᱵᱚ ᱨᱤᱱ ᱜᱤᱫᱟᱹᱨ ᱥᱚᱝᱵᱤᱫᱷᱟᱱᱤᱠ ᱚᱫᱷᱤᱠᱟᱨ ᱛᱮ, ᱡᱟᱦᱟᱸ ᱡᱟᱱᱟᱢ ᱟᱲᱟᱝ ᱛᱮ ᱚᱞ ᱯᱟᱲᱦᱟᱣ ᱨᱮᱭᱟᱜ ᱥᱚᱝᱵᱤᱫᱷᱟᱱᱤᱠ ᱚᱫᱷᱤᱠᱟᱨ, ᱚᱱᱟ ᱠᱷᱚᱱ ᱛᱮ ᱵᱚᱧᱪᱤᱛ ᱢᱮᱱᱟᱜ ᱟᱠᱟᱫ ᱠᱚ ᱛᱟᱵᱚᱱᱟ᱾ ᱥᱟᱹᱨᱤ ᱠᱟᱛᱷᱟ ᱜᱮ᱾ ᱛᱚ ᱥᱚᱨᱠᱟᱨ ᱱᱚᱝᱠᱟ ᱠᱟᱛᱮ ᱮᱲᱮ ᱟᱹᱜᱩ ᱟᱠᱟᱫ ᱵᱚᱱᱟᱭ, ᱟᱨ ᱟᱵᱚ ᱮᱲᱮ ᱨᱮᱜᱮ ᱢᱮᱱᱟᱜ ᱟᱠᱟᱫ ᱵᱚᱱᱟ᱾ ᱢᱮᱱ ᱜᱟᱱᱚᱜᱼᱟ, ᱡᱟᱦᱟᱸ ᱯᱷᱟᱱᱰᱟᱢᱮᱱᱴᱟᱞ ᱨᱟᱭᱤᱴ, ᱦᱳᱭ, ᱥᱚᱝᱵᱤᱫᱷᱟᱱᱮ ᱮᱢᱟᱵᱚᱱ ᱠᱟᱱᱟ, ᱦᱳᱭ, ᱢᱮᱱᱠᱷᱟᱱ ᱚᱱᱟ ᱯᱷᱟᱱᱰᱟᱢᱮᱱᱴᱟᱞ ᱨᱟᱭᱤᱴ ᱠᱷᱚᱱ ᱱᱤᱛ ᱦᱚᱸ ᱟᱵᱚ ᱵᱚᱧᱪᱤᱛ ᱢᱮᱱᱟᱜ ᱵᱚᱱᱟ᱾ ᱡᱚᱵᱠᱤ ᱱᱤᱛᱚᱜ ᱫᱚ ᱦᱩᱱᱟᱹᱝ ᱟᱵᱚᱨᱮᱱ ᱜᱮ ᱨᱟᱡᱽᱯᱟᱞ ᱢᱮᱱᱟᱭᱟ, ᱟᱵᱚᱨᱮᱱ ᱢᱩᱠᱠᱷᱚᱢᱚᱱᱛᱨᱤ, ᱮᱱᱛᱮ ᱨᱮᱦᱚᱸ ᱱᱚᱣᱟ ᱡᱤᱱᱤᱥ ᱵᱟᱝ ᱦᱩᱭᱩᱜᱚᱜ ᱠᱟᱱᱟ᱾ ᱥᱟᱹᱨᱤ ᱠᱟᱛᱷᱟ ᱜᱮ᱾ ᱟᱨ ᱱᱚᱜᱼᱚᱭ ᱡᱮ BJP ᱥᱚᱨᱠᱟᱨ ᱡᱟᱦᱟᱸ ᱡᱮ ᱛᱟᱦᱮᱸ ᱠᱟᱱᱟᱭ, 2015 ᱨᱮᱭᱟᱜ ᱢᱟᱨᱪ ᱨᱮ ᱡᱚᱠᱷᱚᱱ ᱵᱤᱫᱷᱟᱱ ᱥᱚᱵᱷᱟ ᱨᱮ ᱦᱩᱭ ᱟᱠᱟᱱᱟ, ᱛᱚ ᱚᱱᱟ ᱠᱷᱚᱱ ᱛᱮ 19 ᱨᱮ ᱡᱟᱦᱟᱸ ᱡᱮ ᱵᱤᱫᱷᱟᱱ ᱥᱚᱵᱷᱟ ᱤᱞᱮᱠᱥᱚᱱ ᱦᱩᱭᱱᱟ, ᱩᱱ ᱡᱚᱠᱷᱚᱱ ᱟᱡ ᱠᱟᱹᱢᱤ ᱨᱮᱭᱟᱜ ᱥᱚᱢᱚᱭ ᱢᱟᱭ ᱧᱟᱢ ᱞᱮᱫ ᱜᱮᱭᱟ᱾ ᱧᱟᱢ ᱞᱮᱜᱼᱟᱭ, ᱥᱚᱢᱚᱭ ᱧᱟᱢ ᱞᱮᱜᱼᱟᱭ᱾ ᱥᱚᱢᱚᱭᱮ ᱧᱟᱢ ᱞᱮᱜᱼᱟᱭ᱾ ᱢᱮᱱᱠᱷᱟᱱ ᱚᱸᱰᱮ ᱨᱚᱲ ᱜᱮ ᱨᱚᱲ ᱠᱮᱫ ᱵᱤᱫᱷᱟᱱ ᱥᱚᱵᱷᱟ ᱨᱮ, ᱛᱚᱵᱮ ᱢᱮᱱᱠᱷᱟᱱ ᱟᱵᱚᱣᱟᱜ ᱠᱟᱹᱢᱤ ᱫᱚ ᱵᱟᱝ ᱦᱩᱭ ᱞᱮᱱᱟ᱾ ᱵᱟᱝ ᱦᱩᱭ ᱞᱮᱱᱟ᱾ ᱟᱫᱚ ᱚᱱᱟ ᱜᱮ ᱱᱟᱜ ᱤᱧ ᱫᱚ ᱫᱤᱥᱚᱢ ᱦᱚᱲ ᱴᱷᱮᱱ ᱱᱚᱣᱟ ᱜᱤᱧ ᱱᱮᱦᱚᱨᱚᱜᱼᱟ ᱡᱮ ᱥᱟᱱᱟᱢ ᱠᱚᱵᱚᱱ ᱨᱚᱲ ᱢᱟ, ᱥᱮ ᱟᱞᱮᱭᱟᱜ ᱧᱩᱛᱩᱢ ᱛᱮ ᱡᱟᱦᱟᱸ ᱠᱷᱟᱛᱟ ᱯᱩᱛᱷᱤ ᱪᱷᱟᱯᱟ ᱟᱠᱟᱱᱟ, ᱥᱮ ᱫᱟᱠᱟ ᱩᱛᱩ ᱤᱥᱤᱱ ᱟᱠᱟᱱᱟ, ᱚᱱᱟ ᱫᱚ ᱵᱷᱤᱛᱟᱨ ᱨᱮᱫᱚ ᱟᱞᱚᱯᱮ ᱵᱟᱭ ᱫᱚᱦᱚᱭᱟ, ᱟᱞᱮ ᱚᱰᱚᱠ ᱟᱞᱮ ᱯᱮ, ᱟᱞᱮ ᱞᱮ ᱡᱚᱢᱟ᱾ ᱦᱳᱭ, ᱥᱟᱹᱨᱤ ᱠᱟᱛᱷᱟ ᱜᱮ᱾ ᱪᱮᱫᱟᱜ ᱥᱮ 1986 ᱨᱮ ᱡᱟᱦᱟᱸ ᱯᱩᱛᱷᱤ ᱪᱷᱟᱯᱟ ᱞᱮᱱᱟ, ᱚᱱᱟ ᱞᱤᱴᱤᱭᱮᱱᱟ, ᱜᱤᱰᱤᱭᱮᱱᱟ᱾ ᱦᱳᱭ᱾ 2006, 7 ᱟᱨ 7, 8 ᱨᱮ ᱡᱟᱦᱟᱸ ᱯᱩᱛᱷᱤ ᱪᱷᱟᱯᱟᱭᱮᱱᱟ, ᱚᱱᱟ ᱦᱚᱸ ᱞᱤᱴᱤ ᱠᱟᱛᱮ ᱜᱤᱰᱤᱭᱮᱱᱟ᱾ ᱥᱟᱹᱨᱤᱜᱮ᱾ ᱱᱤᱛᱚᱜ ᱡᱩᱫᱤ JCERT Ranchi ᱦᱚᱛᱮᱛᱮ ᱡᱩᱫᱤ ᱯᱩᱛᱷᱤ ᱪᱷᱟᱯᱟᱜ ᱠᱟᱱᱟ 2016-17 ᱠᱷᱚᱱᱟᱜ, ᱦᱳᱭ᱾ ᱚᱱᱟ ᱦᱚᱸ ᱱᱤᱛᱚᱜ ᱡᱚᱛᱚ 24 ᱡᱮᱞᱟ ᱨᱮᱫᱚ ᱵᱟᱠᱚ ᱵᱷᱮᱡᱟᱭᱮᱫᱼᱟ᱾ ᱵᱟᱠᱚ ᱵᱷᱮᱡᱟᱭᱮᱫᱼᱟ᱾ ᱛᱚ ᱱᱚᱣᱟ ᱠᱚᱜᱮ ᱟᱯᱥᱳᱥ ᱨᱮᱭᱟᱜ ᱠᱟᱛᱷᱟ᱾ ᱟᱨ ᱤᱱᱟᱹ ᱠᱷᱟᱱ ᱫᱚ ᱟᱵᱚᱣᱟᱜ ᱱᱚᱣᱟ ᱚᱞ ᱯᱟᱲᱦᱟᱣ ᱪᱮ ᱯᱟᱹᱨᱥᱤ ᱦᱟᱨᱟ ᱵᱩᱨᱩ ᱞᱟᱹᱜᱤᱫ ᱛᱮᱫᱚ ᱟᱫᱚ ᱡᱟᱦᱟᱱᱟᱜ ᱵᱟᱝ ᱨᱚᱲ ᱠᱟᱛᱮ ᱱᱚᱰᱮ ᱜᱮ ᱱᱟᱜ ᱤᱧ ᱢᱩᱪᱟᱹᱫᱮᱫ ᱛᱟᱵᱚᱱᱟ᱾ ᱫᱤᱥᱚᱢ ᱦᱚᱲ ᱢᱟ ᱟᱯᱮ ᱦᱚᱸ ᱥᱟᱱᱟᱢ ᱠᱚ ᱜᱚᱲᱚᱜ ᱛᱟᱵᱚᱱ ᱯᱮ᱾ ᱮᱠᱫᱚᱢ, ᱡᱚᱦᱟᱨ᱾ ᱮᱠᱫᱚᱢ, ᱡᱚᱦᱟᱨ᱾ ᱢᱟᱨᱟᱝ ᱵᱩᱨᱩ, ᱡᱟᱦᱮᱨ ᱟᱭᱳ, ᱦᱤᱨᱞᱟ, ᱢᱟᱨᱟᱝ ᱵᱩᱨᱩ, ᱦᱤᱨᱞᱟ᱾ ᱥᱟᱹᱨᱤ ᱠᱟᱛᱷᱟ, ᱟᱹᱰᱤ ᱟᱹᱰᱤ ᱥᱟᱨᱦᱟᱣ ᱥᱟᱱᱟᱢ ᱧᱮᱧᱮᱞᱤᱭᱟᱹ ᱠᱚᱦᱚᱸ᱾ ᱟᱨ ᱱᱚᱜᱼᱚᱭ ᱠᱷᱟᱴᱚ ᱛᱮ ᱜᱚᱢᱠᱮ ᱛᱟᱹᱠᱤᱱ, ᱢᱟᱹᱱ ᱫᱷᱚᱱᱮᱥᱣᱚᱨ ᱢᱟᱹᱡᱷᱤ, ᱢᱩᱨᱢᱩ ᱯᱟᱹᱨᱤᱥ ᱠᱟᱱᱟ ᱠᱤᱱ᱾ ᱱᱩᱠᱤᱱ ᱟᱹᱰᱤ ᱫᱤᱱ ᱠᱷᱚᱱ ᱮᱥᱮᱠᱟ ᱨᱮᱠᱤᱱ ᱠᱟᱹᱢᱤ ᱟᱠᱟᱫᱼᱟ, ᱟᱭᱥᱮᱠ ᱨᱮᱠᱤᱱ ᱠᱟᱹᱢᱤ ᱟᱠᱟᱫᱼᱟ, ᱥᱟᱶᱛᱮ ᱡᱟᱹᱛᱤ ᱥᱟᱶᱛᱟ ᱛᱟᱞᱟᱨᱮ ᱱᱚᱜᱼᱚᱭ ᱱᱤᱛᱚᱝ ᱚᱞᱪᱤᱠᱤ ᱪᱮᱛᱟᱱ ᱛᱮ RTI ᱞᱮᱠᱟ ᱛᱮᱦᱚᱸ ᱟᱭᱢᱟ ᱠᱟᱜᱚᱡᱽ ᱠᱚ, ᱟᱭᱢᱟ ᱰᱚᱠᱩᱢᱮᱱᱴ ᱮᱵᱷᱤᱰᱮᱱᱥ ᱠᱤᱱ ᱚᱰᱚᱠ ᱟᱠᱟᱫᱼᱟ, ᱡᱟᱦᱟᱸ ᱟᱵᱚ ᱛᱟᱞᱟᱨᱮ ᱢᱮᱱᱟᱜᱼᱟ᱾ ᱛᱚ ᱢᱟ ᱫᱚᱦᱲᱟ ᱛᱮ ᱥᱟᱱᱟᱢ ᱠᱚ ᱥᱟᱹᱜᱩᱱ ᱡᱚᱦᱟᱨ, ᱟᱨ ᱵᱚ ᱧᱟᱯᱟᱢᱟ ᱱᱟᱦᱟᱜ ᱱᱮᱠᱥᱴ ᱵᱷᱤᱰᱤᱭᱳ ᱨᱮ᱾